ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱟᱯᱮ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱩᱭᱞᱩ ᱠᱩᱠᱞᱤ, ᱚᱠᱟ ᱞᱮᱠᱟᱱ ᱵᱚᱸᱜᱟ ᱫᱟᱲᱮ ᱫᱚ ᱛᱤᱠᱤ ᱪᱟᱣᱞᱮ ᱨᱮᱠᱚ ᱟᱹᱛᱤᱧ ᱠᱚᱣᱟ? ᱛᱮᱞᱟ, ᱢᱟᱹᱱᱢᱤ ᱜᱮᱠᱚ ᱵᱚᱸᱜᱟ ᱛᱟᱞᱟ ᱟᱠᱟᱱ ᱠᱷᱟᱱ ᱩᱱᱠᱩ ᱨᱤᱱ ᱫᱟᱲᱮ ᱫᱚ ᱛᱤᱠᱤ ᱪᱟᱣᱞᱮ ᱨᱮᱠᱚ ᱟᱹᱛᱤᱧ ᱠᱚᱣᱟ᱾ ᱤᱱᱟᱹ ᱛᱟᱭᱚᱢ, ᱠᱷᱮᱨᱣᱟᱞ ᱥᱟᱶᱛᱟ ᱨᱮ ᱪᱟᱹᱣᱰᱟᱹᱞ ᱫᱚ ᱛᱤᱱ ᱞᱮᱠᱟᱱᱟ? ᱛᱮᱞᱟ, ᱯᱮ ᱞᱮᱠᱟᱱᱟ, ᱡᱮᱞᱮᱠᱟ ᱥᱤᱧ ᱵᱤᱨ, ᱱᱚᱣᱟ ᱫᱚ ᱵᱚᱭᱦᱟ ᱥᱟᱹᱜᱟᱹᱭᱟᱱ ᱦᱚᱲ ᱠᱚ ᱞᱟᱹᱜᱤᱫ᱾ ᱢᱟᱱ ᱵᱤᱨ, ᱱᱚᱣᱟ ᱫᱚ ᱟᱯᱱᱟᱨ ᱠᱟᱹᱠᱤ ᱥᱟᱹᱜᱟᱹᱭᱟᱱ ᱦᱚᱲ ᱠᱚ ᱞᱟᱹᱜᱤᱫ᱾ ᱢᱟᱸᱫᱮ ᱵᱤᱨ, ᱱᱚᱣᱟ ᱫᱚ ᱯᱷᱩᱞ ᱯᱮᱲᱟ ᱥᱟᱹᱜᱟᱹᱭᱟᱱ ᱦᱚᱲ ᱠᱚ ᱞᱟᱹᱜᱤᱫ᱾ ᱤᱱᱟᱹ ᱛᱟᱭᱚᱢ, ᱵᱟᱞᱮ ᱱᱟᱣᱟ ᱜᱤᱫᱽᱨᱟᱹ ᱥᱩᱱᱩᱢ ᱥᱟᱥᱟᱝ ᱪᱮᱫᱟᱜ ᱵᱚᱱ ᱚᱡᱚᱜ ᱟᱠᱚᱣᱟ? ᱛᱮᱞᱟ, ᱥᱟᱥᱟᱝ ᱫᱚ ᱨᱳᱜᱽ ᱵᱤᱜᱷᱤᱱ ᱠᱚᱭ ᱴᱮᱠᱟᱣ ᱫᱟᱨᱟᱢᱟ, ᱥᱚ ᱥᱤᱬᱤᱡ ᱟᱨ ᱜᱷᱟᱣ ᱠᱚᱭ ᱡᱟᱸᱜᱮ ᱞᱚᱴᱚᱢᱟ᱾ ᱥᱟᱥᱟᱝ ᱫᱚ ᱥᱟᱹᱜᱩᱱ ᱦᱚᱸ ᱠᱟᱱᱟ᱾ ᱤᱱᱟᱹ ᱛᱟᱭᱚᱢ, ᱦᱟᱸᱥ ᱦᱟᱸᱥᱤᱞ ᱵᱤᱞᱤ ᱠᱷᱚᱱ ᱪᱮᱬᱮ ᱵᱟᱝ ᱦᱚᱯᱚᱱ ᱠᱟᱛᱮ ᱪᱮᱫᱟᱜ ᱢᱟᱱᱣᱟ ᱠᱤᱱ ᱦᱚᱯᱚᱱ ᱞᱮᱱᱟ? ᱛᱮᱞᱟ, ᱢᱤᱫ ᱫᱤᱱ ᱴᱷᱟᱹᱠᱩᱨ ᱛᱚᱯᱟ ᱨᱮ ᱛᱟᱦᱮᱸ ᱠᱟᱱᱟᱭ᱾ ᱩᱱᱨᱮ ᱴᱷᱟᱹᱠᱩᱨ ᱱᱚᱣᱟ ᱨᱩᱯ ᱛᱮᱭ ᱡᱷᱟᱞᱠᱟᱣ ᱮᱱᱟ᱾ ᱩᱱᱨᱮ ᱴᱷᱟᱹᱠᱩᱨᱟᱜ ᱛᱷᱩᱢ ᱛᱮ ᱨᱤᱫ ᱫᱟᱜ ᱦᱚᱸᱭ ᱚᱰᱚᱠ ᱮᱱᱟ᱾ ᱟᱨ ᱨᱤᱫ ᱫᱟᱜ ᱪᱮᱬᱮ ᱫᱚᱭ ᱧᱩ ᱞᱮᱫ ᱟᱭ, ᱚᱱᱟᱛᱮ ᱢᱟᱹᱱᱢᱤ ᱠᱤᱱ ᱦᱚᱯᱚᱱ ᱞᱮᱱᱟ᱾ ᱤᱱᱟᱹ ᱛᱟᱭᱚᱢ, ᱯᱤᱞᱪᱩ ᱦᱟᱲᱟᱢ ᱟᱨ ᱯᱤᱞᱪᱩ ᱵᱩᱲᱦᱤ ᱧᱩᱛᱩᱢ ᱫᱚ ᱚᱠᱚᱭᱮ ᱦᱚᱦᱚ ᱞᱮᱫᱟ? ᱛᱮᱞᱟ, ᱥᱮᱨᱢᱟ ᱨᱮ ᱟᱲᱟᱝ ᱟᱸᱡᱚᱢ ᱞᱮᱱᱟ ᱢᱮᱱᱮᱠ ᱵᱚᱸᱜᱟ ᱠᱚ᱾ ᱤᱱᱟᱹ ᱛᱟᱭᱚᱢ, ᱴᱷᱟᱹᱠᱩᱨ ᱪᱮᱫᱟᱜ ᱪᱮᱬᱮᱭᱟᱜ ᱧᱩᱛᱩᱢ ᱦᱟᱸᱥ ᱦᱟᱸᱥᱞᱤ ᱫᱚᱦᱚ ᱠᱮᱫᱟ? ᱛᱮᱞᱟ, ᱦᱟᱸᱥ ᱠᱷᱟᱱᱰᱞᱟ ᱥᱤᱨᱚᱢ ᱜᱮᱞᱮ ᱦᱟᱸᱥᱞᱤ ᱢᱟᱹᱭᱞᱟᱹ ᱨᱮᱱᱮ ᱵᱮᱱᱟᱣ ᱞᱮᱫ ᱠᱤᱱ ᱛᱮ ᱦᱟᱸᱥ ᱦᱟᱸᱥᱞᱤ ᱫᱚᱭ ᱧᱩᱛᱩᱢ ᱞᱮᱫ ᱠᱤᱱᱟ᱾ ᱤᱱᱟᱹ ᱛᱟᱭᱚᱢ, ᱥᱟᱶᱛᱟ ᱨᱮᱱᱟᱜ ᱚᱠᱟ ᱚᱠᱟ ᱠᱟᱹᱢᱤ ᱛᱟᱭᱚᱢ ᱠᱩᱭᱰᱤ ᱠᱟᱲᱮ ᱟᱛᱮ ᱠᱚ ᱛᱩᱯᱩᱱᱟ? ᱛᱮᱞᱟ, ᱥᱟᱶᱛᱟ ᱨᱮᱱᱟᱜ ᱜᱩᱨ ᱟᱠᱟᱱ ᱦᱚᱲ ᱢᱟᱹᱲ ᱢᱟᱹᱴᱤ ᱨᱮ ᱡᱟᱭᱜᱟ ᱠᱟᱛᱮ ᱛᱩᱯᱩ ᱯᱷᱟᱨᱪᱟ ᱛᱟᱭᱚᱢ ᱠᱩᱭᱰᱤ ᱠᱟᱲᱮ ᱛᱮᱠᱚ ᱛᱩᱯᱩᱱᱟ᱾ ᱤᱱᱟᱹ ᱛᱟᱭᱚᱢ, ᱫᱷᱚᱨᱚᱢ ᱢᱮᱱᱛᱮ ᱫᱚ ᱪᱮᱫ ᱵᱩᱡᱷᱟᱹᱜᱼᱟ? ᱛᱮᱞᱟ, ᱩᱰᱪᱟᱹᱨ ᱱᱟᱦᱟᱪᱟᱨ ᱠᱚᱣᱟᱜ ᱜᱮ ᱡᱤᱭᱟᱹᱲ ᱨᱟᱲᱮᱡ ᱜᱮ ᱫᱷᱚᱨᱚᱢ ᱫᱚ, ᱥᱮ ᱫᱚᱦᱚ ᱦᱚᱨᱚᱜ ᱩᱨᱟᱹᱢ ᱪᱤᱨᱟᱹ ᱜᱮ ᱫᱷᱚᱨᱚᱢ ᱫᱚ᱾ ᱤᱱᱟᱹ ᱛᱟᱭᱚᱢ, ᱫᱷᱚᱨᱚᱢ ᱫᱚ ᱛᱤᱱᱟᱹᱜ ᱞᱮᱠᱟᱱᱟ? ᱛᱮᱞᱟ, ᱯᱩᱱ ᱞᱮᱠᱟᱱᱟ᱾ ᱥᱟᱶᱛᱟ ᱫᱷᱚᱨᱚᱢ, ᱥᱟᱶᱛᱟ ᱥᱟᱨᱚᱡᱽ, ᱥᱟᱹᱫᱷᱩ ᱟᱨ ᱨᱟᱡᱽᱟᱹᱨᱤ ᱫᱷᱚᱨᱚᱢ᱾ ᱤᱱᱟᱹ ᱛᱟᱭᱚᱢ, ᱥᱮᱨᱢᱟ ᱟᱲᱟᱝ ᱠᱳᱞᱠᱟᱛᱟ ᱠᱷᱚᱱ ᱥᱟᱱᱛᱟᱲᱤ ᱛᱮ ᱯᱳᱭᱞᱳ ᱛᱤᱥ ᱩᱪᱷᱟᱹᱱ ᱞᱮᱱᱟ? ᱛᱮᱞᱟ, 15/8/1975 ᱥᱟᱞ ᱨᱮ ᱩᱪᱷᱟᱹᱱ ᱞᱮᱱᱟ᱾ ᱤᱱᱟᱹ ᱛᱟᱭᱚᱢ, ᱵᱤᱦᱟᱨ ᱯᱚᱱᱚᱛ ᱠᱷᱚᱱᱟᱜ ᱡᱷᱟᱲᱠᱷᱚᱸᱰ ᱯᱚᱱᱚᱛ ᱫᱚ ᱛᱤᱥ ᱟᱞᱟᱫᱟᱭᱮᱱᱟ? ᱛᱮᱞᱟ, 2/8/2000 ᱥᱟᱞ ᱥᱟᱹᱜᱩᱱ ᱢᱟᱦᱟ ᱦᱤᱞᱳᱜ᱾ ᱤᱱᱟᱹ ᱛᱟᱭᱚᱢ ᱵᱮᱝᱜᱚᱞ ᱟᱨ ᱵᱤᱦᱟᱨ ᱛᱤᱥ ᱟᱞᱟᱫᱟᱭᱮᱱᱟ? ᱛᱮᱞᱟ, 1912 ᱥᱟᱞ ᱨᱮ᱾ ᱤᱱᱟᱹ ᱛᱟᱭᱚᱢ ᱢᱟᱱᱣᱟ ᱠᱚᱣᱟᱜ ᱯᱳᱭᱞᱳ ᱥᱟᱹᱜᱟᱹᱭ ᱫᱚ ᱪᱮᱫ ᱛᱟᱦᱮᱸ ᱠᱟᱱᱟ? ᱛᱮᱞᱟ, ᱵᱚᱭᱦᱟ ᱥᱟᱹᱜᱟᱹᱭ᱾ ᱤᱱᱟᱹ ᱛᱟᱭᱚᱢ ᱢᱮᱴᱨᱤᱠ ᱯᱟᱥ ᱫᱚ ᱥᱟᱱᱛᱟᱲᱤ ᱟᱹᱲᱟᱹ ᱛᱮ ᱪᱮᱫ ᱵᱚᱱ ᱢᱮᱛᱟᱜ ᱠᱟᱱᱟ? ᱛᱮᱞᱟ, ᱟᱹᱠᱤᱞ ᱩᱨᱩᱢ᱾ ᱤᱱᱟᱹ ᱛᱟᱭᱚᱢ ᱟᱭᱮ ᱯᱟᱥ ᱫᱚ ᱥᱟᱱᱛᱟᱲᱤ ᱟᱹᱲᱟᱹ ᱛᱮ ᱪᱮᱫ ᱵᱚᱱ ᱢᱮᱛᱟᱜ ᱠᱟᱱᱟ? ᱛᱮᱞᱟ, ᱟᱹᱠᱤᱞ ᱥᱮᱪᱮᱫ᱾ ᱤᱱᱟᱹ ᱛᱟᱭᱚᱢ ᱵᱤᱮ ᱯᱟᱥ ᱫᱚ ᱥᱟᱱᱛᱟᱲᱤ ᱟᱹᱲᱟᱹ ᱛᱮ ᱪᱮᱫ ᱵᱚᱱ ᱢᱮᱛᱟᱜ ᱠᱟᱱᱟ? ᱛᱮᱞᱟ, ᱟᱹᱠᱤᱞ ᱟᱵᱷᱨᱟᱱ᱾ ᱤᱱᱟᱹ ᱛᱟᱭᱚᱢ ᱵᱤᱮ ᱚᱱᱟᱨᱥ ᱯᱟᱥ ᱫᱚ ᱥᱟᱱᱛᱟᱲᱤ ᱟᱹᱲᱟᱹ ᱛᱮ ᱪᱮᱫ ᱵᱚᱱ ᱢᱮᱛᱟᱜ ᱠᱟᱱᱟ? ᱛᱮᱞᱟ, ᱟᱹᱠᱤᱞ ᱢᱟᱱᱚᱛ᱾ ᱤᱱᱟᱹ ᱛᱟᱭᱚᱢ ᱵᱟᱯᱞᱟ ᱨᱮ ᱦᱟᱹᱵᱩᱲ ᱡᱟᱝ ᱫᱚ ᱪᱮᱫ ᱵᱩᱡᱷᱟᱹᱜᱼᱟ? ᱛᱮᱞᱟ, ᱠᱟᱛᱷᱟ ᱟᱹᱣᱨᱤ ᱛᱚᱯᱟᱜ ᱨᱮ ᱡᱟᱶᱟᱭ ᱞᱮᱱᱠᱷᱟᱱ ᱫᱚᱥᱟᱨ ᱡᱟᱶᱟᱭ ᱞᱟᱦᱟ ᱡᱟᱶᱟᱭ ᱜᱚᱱᱚᱝ ᱮ ᱮᱢ ᱨᱩᱣᱟᱹᱲᱟᱭᱟ, ᱚᱱᱟᱜᱮ ᱦᱟᱹᱵᱩᱲ ᱡᱟᱝ ᱫᱚ᱾ ᱤᱱᱟᱹ ᱛᱟᱭᱚᱢ ᱵᱤᱴ ᱞᱟᱦᱟ ᱫᱚ ᱪᱮᱫ ᱠᱟᱱᱟ? ᱛᱮᱞᱟ, ᱮᱴᱟᱜ ᱡᱟᱹᱛᱤ ᱥᱮ ᱵᱟᱝᱠᱷᱟᱱ ᱥᱟᱹᱜᱟᱹᱭ ᱦᱚᱲ ᱥᱟᱶ ᱞᱚᱴᱜᱩᱴᱤ ᱥᱟᱹᱜᱟᱹᱭ ᱛᱮᱭᱟᱨ ᱠᱟᱛᱮ ᱠᱚ ᱵᱟᱯᱞᱟ ᱞᱮᱱᱠᱷᱟᱱ ᱩᱱᱠᱩ ᱦᱚᱲ ᱥᱟᱶ ᱫᱚ ᱠᱳᱱᱳ ᱨᱚᱠᱚᱢ ᱢᱮᱞᱟ ᱢᱮᱥᱟ ᱵᱟᱝ ᱜᱟᱱᱚᱜᱼᱟ᱾ ᱟᱛᱳ ᱢᱟᱹᱡᱷᱤ ᱟᱨ ᱫᱤᱥᱚᱢ ᱢᱟᱹᱡᱷᱤ ᱯᱟᱨᱜᱟᱱᱟ ᱛᱮᱠᱚ ᱩᱪᱷᱟᱹᱱ, ᱚᱱᱟᱜᱮ ᱵᱤᱴ ᱞᱟᱦᱟ ᱠᱚ ᱢᱮᱛᱟᱜ ᱠᱟᱱᱟ᱾ ᱤᱱᱟᱹ ᱛᱟᱭᱚᱢ ᱡᱚᱢ ᱡᱟᱹᱛᱤ ᱫᱚ ᱪᱮᱫ ᱠᱟᱱᱟ? ᱛᱮᱞᱟ, ᱮᱴᱟᱜ ᱡᱟᱹᱛᱤ ᱥᱟᱶ ᱥᱮ ᱵᱟᱝ ᱜᱟᱱᱚᱜ ᱥᱟᱹᱜᱟᱹᱭ ᱦᱚᱲ ᱥᱟᱶ ᱵᱟᱯᱞᱟ ᱛᱟᱭᱚᱢ ᱫᱤᱥᱚᱢ ᱦᱚᱲ ᱟᱨ ᱟᱛᱳ ᱦᱚᱲ ᱡᱚᱢ ᱦᱚᱪᱚ ᱜᱮ ᱡᱚᱢ ᱡᱟᱹᱛᱤ ᱠᱚ ᱢᱮᱛᱟᱜ ᱠᱟᱱᱟ᱾ ᱤᱱᱟᱹ ᱛᱟᱭᱚᱢ ᱥᱟᱹᱜᱟᱹᱭ ᱫᱚ ᱪᱮᱫ ᱠᱟᱱᱟ? ᱛᱮᱞᱟ, ᱟᱛᱳ ᱫᱤᱥᱚᱢ ᱨᱮ ᱢᱟᱹᱱᱢᱤ ᱫᱚ ᱥᱟᱹᱜᱟᱹᱭ ᱛᱟᱞᱟ ᱛᱮᱠᱚ ᱛᱟᱦᱮᱱᱟ᱾ ᱚᱱᱟ ᱥᱟᱹᱜᱟᱹᱭ ᱪᱷᱟᱲᱟ ᱠᱟᱛᱮ ᱢᱤᱫ ᱦᱚᱲ ᱟᱨ ᱢᱤᱫ ᱦᱚᱲ ᱥᱟᱶ ᱵᱟᱭ ᱜᱟᱞᱚᱪ ᱠᱮᱭᱟ᱾ ᱚᱱᱟᱛᱮ ᱥᱟᱹᱜᱟᱹᱭ ᱫᱚ ᱵᱟᱨ ᱞᱮᱠᱟᱱᱟ, ᱡᱟᱱᱟᱢ ᱥᱟᱹᱜᱟᱹᱭ ᱟᱨ ᱵᱟᱯᱞᱟ ᱛᱟᱭᱚᱢ ᱥᱟᱹᱜᱟᱹᱭ᱾ ᱤᱱᱟᱹ ᱛᱟᱭᱚᱢ ᱥᱮᱸᱫᱽᱨᱟ ᱫᱚ ᱪᱮᱫ ᱠᱟᱱᱟ? ᱛᱮᱞᱟ, ᱥᱮᱸᱫᱽᱨᱟ ᱫᱚ ᱦᱮᱨᱮᱞ ᱦᱚᱯᱚᱱᱟᱜ ᱡᱩᱢᱤᱫ ᱫᱟᱲᱮ ᱟᱨ ᱯᱟᱱᱛᱮ ᱠᱟᱛᱮ ᱡᱤᱭᱟᱹᱞᱤ ᱠᱚ ᱯᱟᱸᱡᱟ ᱜᱚᱲᱚ ᱜᱮ ᱥᱮᱸᱫᱽᱨᱟ ᱫᱚᱠᱚ ᱢᱮᱛᱟᱜ ᱠᱟᱱᱟ᱾ ᱤᱱᱟᱹ ᱛᱟᱭᱚᱢ ᱦᱩᱰᱟᱹ ᱡᱤᱞ ᱫᱚ ᱚᱠᱟ ᱠᱚ ᱢᱮᱛᱟᱜ ᱠᱟᱱᱟ? ᱛᱮᱞᱟ, ᱱᱟᱭᱠᱮ ᱦᱟᱲᱟᱢ ᱤᱱ ᱵᱚᱨᱚ ᱟᱨ ᱯᱮ ᱠᱩᱴᱤ ᱡᱮᱞ ᱵᱚᱸᱜᱟ ᱞᱟᱹᱜᱤᱫ ᱠᱚ ᱮᱢᱟᱭᱟ, ᱚᱱᱟᱜᱮ ᱦᱩᱰᱟᱹ ᱡᱤᱞ ᱫᱚ᱾ ᱤᱱᱟᱹ ᱛᱟᱭᱚᱢ ᱦᱚᱲ ᱦᱚᱯᱚᱱ ᱠᱚᱣᱟᱜ ᱯᱳᱭᱞᱳ ᱯᱟᱹᱨᱥᱤ ᱫᱚ ᱪᱮᱫ ᱠᱟᱱᱟ? ᱛᱮᱞᱟ, ᱯᱳᱭᱞᱳ ᱯᱟᱹᱨᱥᱤ ᱠᱚᱲᱟ ᱠᱚᱣᱟᱜ ᱫᱚ ᱠᱚᱪᱮ ᱠᱟᱲᱵᱟ, ᱦᱮᱸᱥᱮᱞ ᱯᱟᱭᱲᱟ ᱟᱨ ᱠᱩᱲᱤ ᱠᱚᱣᱟᱜ ᱫᱚ ᱨᱮᱭᱟᱲ ᱠᱟᱸᱰᱟ ᱠᱤᱛᱟᱹ ᱠᱟᱹᱰᱷᱩᱢ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱜᱤᱫᱽᱨᱟᱹ ᱚᱠᱟ ᱛᱮᱠᱤᱱ ᱤᱫᱤ ᱞᱮᱫ ᱠᱚᱣᱟ? ᱛᱮᱞᱟ, ᱠᱩᱲᱤ ᱠᱚᱫᱚ ᱥᱩᱲᱩᱠᱩᱡ ᱵᱤᱨ ᱛᱮ ᱟᱲᱟᱜ ᱥᱤᱫ ᱟᱨ ᱠᱚᱲᱟ ᱠᱚᱫᱚ ᱠᱷᱟᱱᱛᱟᱹᱨᱟᱭ ᱵᱤᱨ ᱛᱮ ᱡᱤᱞ ᱥᱮᱸᱫᱽᱨᱟ᱾ ᱤᱱᱟᱹ ᱛᱟᱭᱚᱢ ᱟᱛᱱᱟ ᱥᱟᱠᱟᱢ ᱫᱚ ᱪᱮᱫ ᱠᱟᱱᱟ? ᱛᱮᱞᱟ, ᱟᱛᱱᱟ ᱥᱟᱠᱟᱢ ᱫᱚ ᱵᱤᱨ ᱥᱟᱠᱟᱢ ᱠᱟᱱᱟ᱾ ᱱᱚᱣᱟ ᱥᱟᱠᱟᱢ ᱨᱮᱫᱚ ᱜᱤᱫᱽᱨᱟᱹ ᱡᱟᱱᱟᱢ 3 ᱢᱟᱦᱟ ᱵᱟᱝᱠᱷᱟᱱ 5 ᱢᱟᱦᱟ ᱦᱤᱞᱳᱜ ᱪᱷᱩᱛ ᱯᱷᱮᱲᱟᱣ ᱨᱮ ᱞᱟᱜᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵ ᱨᱮᱯᱮ ᱧᱮᱞ ᱮᱫᱟ, ᱩᱱᱠᱩ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾